ᱥᱟᱱᱟᱢ ᱠᱚᱜᱮ ᱟᱹᱞᱤᱧ ᱯᱟᱦᱴᱟ ᱠᱷᱚᱱᱟᱜ ᱞᱟᱥᱟᱲᱦᱮᱫ ᱜᱚᱰ ᱡᱚᱦᱟᱨ ᱞᱤᱧ ᱪᱟᱞ ᱫᱚᱦᱚᱭᱟ᱾ ᱛᱮᱦᱮᱧ ᱯᱩᱭᱞᱩ ᱫᱷᱟᱣ ᱞᱮᱠᱟᱛᱮ ᱟᱯᱮ ᱠᱚ ᱛᱟᱞᱟᱨᱮ ᱞᱟᱭᱤᱵᱷ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱟ, ᱪᱮᱫᱟᱜ ᱥᱮ ᱟᱯᱮ ᱠᱚ ᱤᱫᱤ ᱠᱟᱛᱮ ᱛᱮᱦᱮᱧ ᱱᱚᱣᱟ ᱡᱟᱭᱜᱟ ᱨᱮ ᱟᱹᱞᱤᱧ ᱢᱮᱱᱟᱜ ᱞᱤᱧᱟ᱾ ᱜᱟᱱ ᱜᱚᱫᱟᱞᱤᱧ ᱵᱟᱹᱞᱤᱧ ᱜᱟᱱ ᱜᱚᱫᱟ, ᱚᱱᱟ ᱫᱚ ᱦᱟᱸᱜ ᱟᱯᱮ ᱜᱮ ᱠᱚᱢᱮᱱᱴ ᱥᱚᱡᱷᱮ ᱛᱟᱵᱚᱱ ᱯᱮ, ᱮᱱᱠᱷᱟᱱ ᱟᱨᱦᱚᱸ ᱚᱱᱟ ᱠᱚᱜᱮ ᱞᱤᱧ ᱦᱟᱸᱜ ᱥᱚᱞᱦᱮ ᱤᱫᱤᱭᱟ᱾ ᱱᱚᱝᱠᱟ ᱜᱮ ᱡᱩᱫᱤ ᱢᱟᱲᱟᱝ ᱥᱮᱱ ᱟᱯᱮ ᱦᱚᱸ ᱟᱹᱞᱤᱧ ᱥᱟᱯᱳᱨᱴ ᱯᱮ ᱮᱢᱟᱞᱤᱧᱟ, ᱢᱮᱱᱠᱷᱟᱱ ᱟᱯᱮ ᱦᱚᱸ ᱞᱤᱧ ᱨᱟᱹᱥᱠᱟᱹ ᱦᱚᱪᱚ ᱫᱟᱲᱮᱭᱟᱯᱮᱭᱟ ᱟᱨ ᱱᱟᱣᱟ ᱱᱟᱣᱟ ᱠᱟᱛᱷᱟ ᱦᱚᱸᱞᱤᱧ ᱵᱟᱲᱟᱭ ᱦᱚᱪᱚ ᱫᱟᱲᱮᱭᱟᱯᱮᱭᱟ᱾ ᱛᱚ ᱚᱱᱟ ᱠᱷᱟᱹᱛᱤᱨ ᱛᱮ ᱟᱹᱰᱤ ᱟᱹᱰᱤ ᱟᱭᱢᱟ ᱥᱟᱨᱦᱟᱣ ᱞᱤᱧ ᱮᱢᱟ ᱯᱮ ᱠᱟᱱᱟ᱾ ᱛᱚ ᱟᱹᱞᱤᱧ ᱢᱟ ᱱᱟᱦᱟᱜ ᱡᱚᱛᱚ ᱦᱚᱲ ᱢᱟ ᱵᱟᱠᱚ ᱪᱤᱱᱦᱟᱹᱣ ᱟᱠᱟᱫ ᱞᱤᱧᱟ, ᱟᱹᱞᱤᱧ ᱫᱚ ᱚᱠᱚᱭ ᱠᱟᱱᱟᱞᱤᱧ᱾ ᱟᱹᱞᱤᱧ ᱫᱚ, ᱟᱹᱞᱤᱧ ᱜᱮ ᱱᱟᱦᱟᱜ ᱱᱚᱨᱮᱱ ᱫᱚ, ᱡᱟᱦᱟᱸ MS Noren ᱢᱮᱱᱛᱮ ᱡᱟᱦᱟᱸ ᱪᱮᱱᱮᱞ ᱯᱮ ᱧᱮᱞᱮᱫᱼᱟ, ᱟᱹᱞᱤᱧ ᱜᱮ ᱚᱱᱟᱨ ᱫᱚ᱾ ᱛᱚ ᱟᱹᱞᱤᱧᱟᱜ ᱵᱟᱭᱳᱰᱟᱴᱟ ᱢᱟ ᱡᱚᱛᱚ ᱢᱮᱱᱟᱜ, ᱵᱟᱯᱮ ᱵᱟᱲᱟᱭᱟ ᱟᱹᱞᱤᱧᱟᱜ ᱚᱠᱟᱨᱮ, ᱟᱹᱞᱤᱧᱟᱜ ᱴᱷᱤᱠᱟᱹᱱᱟ ᱚᱠᱟᱨᱮ, ᱛᱚ ᱟᱹᱞᱤᱧᱟᱜ ᱟᱹᱛᱩ ᱫᱤᱥᱚᱢ ᱚᱠᱟᱨᱮ, ᱛᱚ ᱟᱹᱞᱤᱧ ᱵᱟᱯᱞᱟ ᱠᱟᱱᱟᱞᱤᱧ ᱥᱮ ᱰᱟᱺᱜᱩᱣᱟᱹ ᱜᱮᱭᱟᱞᱤᱧ, ᱪᱮᱫ ᱠᱚᱞᱤᱧ ᱪᱤᱠᱟᱹᱭᱟ, ᱚᱞ ᱯᱟᱲᱦᱟᱣ ᱠᱚ ᱛᱤᱱᱟᱹᱜ, ᱛᱚ ᱚᱱᱟ ᱠᱟᱛᱷᱟ ᱠᱚ ᱡᱷᱚᱛᱚ ᱢᱟ ᱦᱟᱸᱜ ᱵᱟᱯᱮ ᱵᱟᱲᱟᱭᱟ᱾ ᱚᱱᱠᱟ ᱜᱮ ᱢᱟᱲᱟᱝ ᱥᱮᱱ ᱟᱹᱞᱤᱧ ᱦᱟᱸᱜ ᱞᱤᱧ ᱞᱟᱹᱭ ᱤᱫᱤᱭᱟ ᱟᱹᱞᱤᱧᱟᱜ ᱵᱤᱥᱚᱭ ᱛᱮ᱾ ᱡᱩᱫᱤ ᱵᱟᱲᱟᱭ ᱥᱟᱱᱟᱭᱮᱫ ᱯᱮ ᱠᱷᱟᱱ, ᱡᱩᱫᱤ ᱠᱚᱢᱮᱱᱴ ᱠᱚᱨᱮ ᱯᱮ ᱞᱟᱹᱭ ᱠᱷᱟᱱ, ᱟᱹᱞᱤᱧ ᱥᱟᱞᱟᱜ ᱡᱳᱜᱟᱡᱳᱜᱽ ᱛᱟᱦᱮᱱ ᱯᱮ, ᱮᱱᱠᱷᱟᱱ ᱡᱚᱛᱚᱱᱟᱜ ᱠᱟᱛᱷᱟ ᱵᱟᱲᱟᱭ ᱫᱟᱲᱮᱭᱟᱜᱼᱟ᱾ ᱛᱚ ᱯᱩᱭᱞᱩ ᱨᱮᱫᱚ ᱟᱯᱮ ᱠᱚ ᱟᱹᱰᱤ ᱟᱹᱰᱤ ᱥᱟᱨᱦᱟᱣ ᱤᱧ ᱪᱟᱞ ᱟᱯᱮᱭᱟ, ᱪᱮᱫᱟᱜ ᱥᱮ ᱟᱯᱮ ᱠᱚ ᱤᱫᱤ ᱠᱟᱛᱮ ᱜᱮ ᱛᱮᱦᱮᱧ ᱱᱚᱣᱟ ᱡᱟᱭᱜᱟ ᱨᱮ ᱟᱹᱞᱤᱧ ᱞᱤᱧ ᱥᱮᱴᱮᱨ ᱟᱠᱟᱱᱟ᱾ ᱟᱯᱮ ᱩᱱᱟᱹᱜ ᱥᱟᱯᱳᱨᱴ ᱯᱮ ᱮᱢᱟᱫ ᱞᱤᱧᱟ ᱡᱮ ᱟᱹᱞᱤᱧ ᱱᱤᱛᱚᱜ ᱤᱱᱟᱹᱜ ᱥᱟᱵᱥᱠᱨᱟᱭᱵᱟᱨ ᱠᱚ ᱥᱮᱴᱮᱨ ᱟᱠᱟᱱᱟ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱛᱚ ᱱᱚᱝᱠᱟ ᱜᱮ ᱟᱨᱦᱚᱸ ᱢᱟᱲᱟᱝ ᱥᱮᱱ ᱥᱟᱯᱳᱨᱴ ᱠᱟᱹᱞᱤᱧ ᱯᱮ, ᱟᱨᱦᱚᱸ ᱱᱟᱣᱟ ᱱᱟᱣᱟ ᱵᱷᱤᱰᱤᱭᱳ ᱚᱱᱠᱟ ᱜᱮᱞᱤᱧ ᱟᱹᱜᱩᱭᱟ ᱟᱨ ᱟᱯᱮ ᱦᱚᱸᱞᱤᱧ ᱨᱟᱹᱥᱠᱟᱹ ᱦᱚᱪᱚ ᱯᱮᱭᱟ, ᱱᱟᱣᱟ ᱱᱟᱣᱟ ᱠᱟᱛᱷᱟ ᱞᱤᱧ ᱵᱟᱲᱟᱭ ᱦᱚᱪᱚ ᱯᱮᱭᱟ᱾ ᱛᱚ ᱴᱷᱤᱠ ᱜᱮᱭᱟ, ᱛᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱞᱟᱹᱭ ᱫᱚᱦᱚᱭᱟᱞᱤᱧ ᱡᱮ ᱟᱹᱞᱤᱧᱟᱜ ᱵᱷᱤᱰᱤᱭᱳ ᱨᱮ ᱠᱤ ᱟᱹᱞᱤᱧᱟᱜ ᱪᱮᱱᱮᱞ ᱨᱮ ᱡᱟᱦᱟᱸ ᱛᱤᱱᱟᱹᱜ ᱵᱷᱤᱰᱤᱭᱳ ᱠᱚᱞᱤᱧ ᱟᱯᱞᱳᱰᱮᱜᱼᱟ ᱠᱤ ᱚᱠᱟ ᱞᱮᱠᱟᱱᱟᱜ ᱵᱷᱤᱰᱤᱭᱳ ᱠᱚᱞᱤᱧ ᱟᱯᱞᱳᱰᱮᱜᱼᱟ, ᱚᱠᱟ ᱞᱮᱠᱟᱱᱟᱜ ᱠᱮᱴᱮᱜᱚᱨᱤ ᱠᱚ, ᱚᱱᱟ ᱠᱚᱢᱟ ᱱᱟᱦᱟᱜ ᱡᱷᱚᱛᱚ ᱵᱟᱯᱮ ᱵᱟᱲᱟᱭᱟ᱾ ᱢᱮᱱᱠᱷᱟᱱ ᱛᱮᱦᱮᱧ ᱱᱚᱣᱟ ᱞᱤᱧ ᱞᱟᱹᱭ ᱥᱚᱡᱷᱮᱭᱮᱜᱼᱟ ᱡᱮ ᱟᱹᱞᱤᱧᱟᱜ ᱪᱮᱱᱮᱞ ᱨᱮᱫᱚ ᱯᱩᱭᱞᱩ ᱨᱮ ᱱᱟᱦᱟᱜ ᱟᱵᱚ ᱠᱚᱢᱮᱰᱤ ᱵᱷᱤᱰᱤᱭᱳ ᱠᱚᱵᱚᱱ ᱧᱮᱞ ᱫᱟᱲᱮᱭᱟᱜᱼᱟ, ᱢᱟᱲᱟᱝ ᱥᱮᱫ ᱚᱱᱠᱟ ᱞᱤᱧ ᱨᱤᱠᱟᱹ ᱟᱠᱟᱫᱼᱟ᱾ ᱛᱚ ᱟᱨᱦᱚᱸ ᱮᱱᱴᱟᱨᱴᱮᱱᱢᱮᱱᱴ ᱪᱮᱱᱮᱞ ᱡᱮᱦᱮᱛᱩ ᱱᱚᱣᱟ ᱢᱟ, ᱮᱱᱮᱡ ᱥᱮᱨᱮᱧ ᱟᱨ ᱚᱞ ᱯᱟᱲᱦᱟᱣ, ᱟᱹᱠᱤᱞ ᱰᱟᱦᱟᱨ ᱠᱚ, ᱚᱱᱟ ᱤᱫᱤ ᱠᱟᱛᱮ ᱦᱚᱸ ᱵᱷᱤᱰᱤᱭᱳ ᱞᱤᱧ ᱟᱯᱞᱳᱰᱮᱜᱼᱟ᱾ ᱛᱟᱨᱯᱚᱨᱮ ᱛᱤᱱᱟᱹᱜ ᱜᱟᱱ ᱠᱨᱤᱭᱮᱴᱤᱵᱷᱥ ᱵᱷᱤᱰᱤᱭᱳ ᱞᱤᱧ ᱠᱚᱨᱟᱣᱮᱜᱼᱟ᱾ ᱛᱚ ᱚᱱᱟ ᱱᱟᱦᱟᱜ ᱛᱤᱱᱟᱹᱜ ᱜᱟᱱ ᱠᱨᱤᱭᱮᱴᱤᱵᱷᱥ ᱵᱷᱤᱰᱤᱭᱳ ᱞᱤᱧ ᱠᱚᱨᱟᱣᱟ, ᱚᱱᱟ ᱠᱚᱫᱚ ᱰᱟᱭᱨᱮᱠᱴ ᱞᱟᱭᱤᱵᱷ ᱞᱤᱧ ᱟᱹᱜᱩᱭᱟ᱾ ᱛᱟᱨᱯᱚᱨᱮ ᱟᱨᱦᱚᱸ ᱟᱨ ᱱᱟᱦᱟᱜ ᱥᱯᱮᱥᱟᱞᱤ ᱢᱤᱫᱴᱟᱝ ᱞᱤᱧ ᱵᱷᱟᱹᱵᱤ ᱠᱟᱜᱼᱟ ᱢᱟᱲᱟᱝ ᱥᱮᱫ, ᱡᱮ ᱟᱹᱞᱤᱧ ᱤᱭᱩᱴᱩᱵᱽ ᱥᱟᱨᱵᱷᱤᱥ ᱞᱤᱧ ᱮᱢᱚᱜᱼᱟ ᱢᱮᱱᱛᱮ ᱞᱤᱧ ᱵᱷᱟᱹᱵᱤ ᱠᱟᱜᱼᱟ᱾ ᱤᱭᱩᱴᱩᱵᱽ ᱥᱟᱨᱵᱷᱤᱥ ᱢᱮᱱᱫᱚ ᱡᱟᱦᱟᱸ ᱱᱚᱣᱟ ᱟᱵᱚ ᱛᱷᱟᱢᱵᱽᱱᱮᱞ ᱵᱮᱱᱟᱣ ᱦᱩᱭᱮᱱ, ᱤᱭᱩᱴᱩᱵᱽ ᱠᱨᱤᱭᱮᱴ ᱦᱩᱭᱮᱱ, ᱟᱨ ᱤᱭᱩᱴᱩᱵᱽ ᱵᱷᱮᱨᱤᱯᱷᱤᱠᱮᱥᱚᱱ ᱦᱩᱭᱮᱱ, ᱤᱭᱩᱴᱩᱵᱽ ᱨᱮᱱᱟᱜ ᱚᱞ ᱯᱨᱚᱥᱮᱥ, ᱢᱟᱱᱮ ᱡᱟᱦᱟᱸ ᱛᱤᱱᱟᱹᱜ ᱳᱯᱮᱱᱤᱝ ᱠᱷᱚᱱᱟᱜ ᱢᱚᱱᱤᱴᱟᱭᱡᱮᱥᱚᱱ ᱫᱷᱟᱹᱵᱤᱡ ᱯᱩᱨᱟᱹ ᱯᱷᱩᱞ ᱯᱨᱚᱥᱮᱥ ᱥᱟᱨᱵᱷᱤᱥ ᱞᱤᱧ ᱮᱢᱚᱜᱼᱟ᱾ ᱛᱟᱨᱯᱚᱨᱮ ᱛᱷᱟᱢᱵᱽᱱᱮᱞ ᱦᱩᱭᱮᱱ, ᱛᱟᱨᱯᱚᱨᱮ ᱱᱚᱣᱟ ᱞᱳᱜᱳ ᱦᱩᱭᱮᱱ, ᱤᱱᱴᱨᱳ ᱦᱩᱭᱮᱱ, ᱡᱷᱚᱛᱚ ᱠᱨᱤᱭᱮᱴ ᱠᱟᱛᱮ ᱞᱤᱧ ᱮᱢ ᱫᱟᱲᱮᱭᱟᱯᱮᱭᱟ᱾ ᱛᱚ ᱚᱱᱟ ᱚᱱᱟ ᱡᱩᱫᱤ ᱟᱯᱮ ᱥᱚᱦᱚᱡᱳᱜᱽ ᱯᱮ ᱮᱢᱚᱜ ᱠᱷᱟᱱ ᱫᱚ, ᱚᱱᱟ ᱞᱟᱹᱜᱤᱫ ᱛᱮ ᱟᱨ ᱢᱤᱫᱴᱟᱝ ᱵᱷᱤᱰᱤᱭᱳ ᱞᱤᱧ ᱵᱮᱱᱟᱣᱟ, ᱯᱩᱨᱟᱹ ᱯᱷᱩᱞ ᱵᱷᱤᱰᱤᱭᱳ᱾ ᱚᱱᱟ ᱧᱮᱞ ᱛᱟᱵᱚᱱ ᱯᱮ ᱱᱟᱦᱟᱜ, ᱱᱚᱣᱟ ᱰᱮᱥᱠᱨᱤᱯᱥᱚᱱ ᱨᱮ ᱞᱤᱝᱠ ᱞᱤᱧ ᱮᱢ ᱠᱟᱜᱼᱟ, ᱵᱟᱝᱠᱷᱟᱱ ᱱᱚᱰᱮ ᱱᱟᱦᱟᱜ ᱟᱭ ᱵᱚᱴᱚᱱ ᱨᱮ ᱞᱤᱝᱠ ᱞᱤᱧ ᱮᱢ ᱠᱟᱜᱼᱟ, ᱚᱸᱰᱮ ᱠᱷᱚᱱ ᱰᱟᱭᱨᱮᱠᱴ ᱯᱮ ᱧᱮᱞ ᱫᱟᱲᱮᱭᱟᱜᱼᱟ᱾ ᱛᱟᱨᱯᱚᱨᱮ ᱱᱟᱦᱟᱜ ᱟᱨ ᱢᱤᱫᱴᱤᱡ ᱠᱟᱛᱷᱟ ᱱᱚᱰᱮ ᱦᱩᱭᱩᱜ ᱠᱟᱱᱟ, ᱡᱟᱦᱟᱸ ᱛᱤᱱᱟᱹᱜ ᱮᱰᱤᱴᱚᱨ ᱥᱚᱯᱷᱴᱣᱮᱭᱟᱨ, ᱠᱟᱭᱤᱱ ᱢᱟᱥᱴᱟᱨ ᱦᱩᱭᱮᱱ, ᱵᱷᱤᱵᱟ ᱵᱷᱤᱰᱤᱭᱳ ᱦᱩᱭᱮᱱ, ᱯᱟᱣᱟᱨ ᱰᱟᱭᱨᱮᱠᱴᱚᱨ ᱦᱩᱭᱮᱱ, ᱟᱨ ᱮᱞᱟᱭᱤᱴ ᱢᱳᱥᱚᱱ ᱦᱩᱭᱮᱱ, ᱟᱨ ᱯᱷᱳᱴᱳ ᱮᱰᱤᱴᱚᱨ ᱡᱟᱦᱟᱸ ᱯᱤᱠᱥᱟᱨᱴ, ᱯᱤᱠᱥᱮᱞ ᱞᱟᱵ, ᱥᱱᱟᱯᱰᱤᱞ, ᱚᱱᱟ ᱡᱷᱚᱛᱚ ᱚᱱᱟ ᱥᱚᱯᱷᱴᱣᱮᱭᱟᱨ ᱠᱚ ᱯᱨᱤᱢᱤᱭᱟᱢ ᱵᱷᱟᱨᱥᱚᱱ ᱞᱤᱧ ᱯᱨᱚᱵᱷᱟᱭᱤᱰ ᱟᱯᱮᱭᱟ, ᱟᱯᱮ ᱡᱩᱫᱤ ᱟᱹᱞᱤᱧ ᱥᱟᱞᱟᱜ ᱡᱚᱲᱟᱣ ᱯᱮ ᱛᱟᱦᱮᱱᱟ᱾ ᱮᱱᱠᱷᱟᱱ ᱟᱨᱦᱚᱸ ᱚᱱᱠᱟᱜᱮ ᱱᱟᱣᱟ ᱱᱟᱣᱟ ᱠᱷᱟᱹᱞᱤ ᱯᱤᱠᱥᱟᱨᱴ ᱠᱚᱫᱚ ᱥᱩᱢᱩᱝ ᱫᱚ ᱟᱨᱦᱚᱸ ᱟᱹᱰᱤᱜᱟᱱ ᱟᱹᱰᱤ ᱮᱢᱟᱱ ᱛᱮᱭᱟᱜ ᱯᱨᱤᱢᱤᱭᱟᱢ ᱵᱷᱟᱨᱥᱚᱱ ᱥᱚᱯᱷᱴᱣᱮᱭᱟᱨ ᱞᱤᱧ ᱮᱢ ᱫᱟᱲᱮᱭᱟᱯᱮᱭᱟ᱾ ᱟᱹᱞᱤᱧᱟᱜ ᱪᱮᱱᱮᱞ ᱨᱮ ᱠᱤᱪᱷᱩ ᱫᱤᱱ ᱢᱮᱱ ᱞᱮᱠᱷᱟᱱ ᱫᱚ 3-4 ᱪᱟᱸᱫᱳ ᱜᱟᱱ ᱵᱷᱤᱰᱤᱭᱳ ᱚᱱᱠᱟ ᱵᱟᱹᱞᱤᱧ ᱟᱯᱞᱳᱰ ᱫᱟᱲᱮᱭᱟᱫᱟ᱾ ᱠᱤᱪᱷᱩ ᱯᱨᱚᱵᱞᱮᱢ ᱪᱟᱹᱞᱩ ᱞᱮᱱ ᱛᱟᱦᱮᱸᱫ᱾ ᱯᱨᱚᱵᱞᱮᱢ ᱢᱮᱱᱫᱚ ᱯᱷᱮᱢᱤᱞᱤ ᱯᱨᱚᱵᱞᱮᱢ, ᱛᱟᱨᱯᱚᱨᱮ ᱟᱹᱞᱤᱧᱟᱜ ᱚᱞ ᱯᱟᱲᱦᱟᱣ ᱯᱚᱨᱤᱠᱠᱷᱟ ᱠᱚ ᱛᱟᱦᱮᱸ ᱠᱟᱱᱟ, ᱚᱱᱟ ᱠᱷᱟᱹᱛᱤᱨ ᱛᱮ ᱟᱹᱞᱤᱧ ᱵᱷᱤᱰᱤᱭᱳ ᱠᱚ ᱵᱟᱹᱞᱤᱧ ᱵᱮᱱᱟᱣ ᱫᱟᱲᱮᱭᱟᱫᱟ᱾ ᱚᱱᱟ ᱠᱷᱟᱹᱛᱤᱨ ᱛᱮ ᱟᱹᱞᱤᱧᱟᱜ ᱮᱰᱥᱮᱱᱥ ᱦᱚᱸ ᱵᱚᱱᱫ ᱮᱱᱟ᱾ ᱛᱚ ᱚᱱᱟ ᱠᱷᱟᱹᱛᱤᱨ ᱟᱹᱰᱤᱜᱟᱱ ᱯᱨᱚᱵᱞᱮᱢ ᱞᱤᱧ ᱯᱷᱮᱥ ᱠᱮᱜᱼᱟ᱾ ᱛᱚ ᱤᱭᱩᱴᱩᱵᱽ ᱨᱮᱦᱚᱸ ᱯᱨᱚᱵᱞᱮᱢ ᱫᱮᱠᱷᱟᱣᱟᱫ ᱞᱤᱧᱟ᱾ ᱛᱚ ᱤᱭᱩᱴᱩᱵᱽ ᱥᱟᱞᱟᱜ ᱞᱤᱧ ᱠᱚᱱᱴᱟᱠᱴ ᱠᱮᱜᱼᱟ, ᱮᱰᱥᱮᱱᱥ ᱥᱟᱞᱟᱜ ᱞᱤᱧ ᱠᱚᱱᱴᱟᱠᱴ ᱠᱮᱜᱼᱟ᱾ ᱛᱚ ᱟᱹᱰᱤᱜᱟᱱ ᱚᱱᱟ ᱠᱚ ᱪᱮᱫ ᱞᱮᱠᱟ ᱞᱤᱧ ᱥᱚᱞᱵᱷ ᱠᱮᱜᱼᱟ, ᱚᱱᱟ ᱠᱚ ᱡᱷᱚᱛᱚ ᱱᱟᱦᱟᱜ ᱞᱤᱧ ᱞᱟᱹᱭ ᱥᱚᱡᱷᱮ ᱟᱯᱮᱭᱟ᱾ ᱛᱚ ᱚᱱᱟ ᱟᱹᱞᱤᱧ ᱥᱟᱞᱟᱜ ᱡᱚᱲᱟᱣ ᱛᱟᱦᱮᱱ ᱯᱮ, ᱮᱱᱠᱷᱟᱱ ᱡᱷᱚᱛᱚᱱᱟᱜ ᱠᱟᱛᱷᱟ ᱵᱟᱲᱟᱭ᱾